ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱯᱟᱥᱴᱟᱨ ᱟᱨ ᱯᱟᱛᱨᱟᱠᱟᱨ ᱛᱟᱞᱟᱨᱮ ᱵᱟᱦᱟᱥᱵᱟᱡᱤ᱾ ᱟᱫᱚ ᱢᱤᱫᱴᱮᱱ ᱤᱥᱟᱭ ᱯᱟᱥᱴᱟᱨ ᱟᱨ ᱢᱤᱫᱴᱮᱱ ᱯᱟᱛᱨᱟᱠᱟᱨ, ᱱᱩᱠᱤᱱ ᱛᱟᱞᱟᱨᱮ ᱵᱟᱦᱟᱥᱵᱟᱡᱤ ᱦᱩᱭᱩᱜ ᱠᱟᱱᱟ᱾ ᱟᱨ ᱱᱩᱠᱤᱱ ᱛᱟᱞᱟᱨᱮ ᱵᱟᱦᱟᱥᱵᱟᱡᱤ ᱫᱚ ᱱᱚᱣᱟ ᱦᱩᱭᱩᱜ ᱠᱟᱱᱟ ᱡᱮ ᱯᱟᱥᱴᱟᱨ ᱮ ᱢᱮᱛᱟᱭ ᱠᱟᱱᱟ ᱡᱮ ᱟᱢ ᱫᱚᱢ ᱫᱷᱚᱨᱢᱟᱱᱛᱟᱨᱟᱱᱮᱫ ᱠᱚᱣᱟ ᱦᱚᱲ, ᱫᱷᱚᱨᱚᱢᱮᱢ ᱵᱚᱫᱚᱞ ᱦᱚᱪᱚᱭᱮᱫ ᱠᱚᱣᱟ, ᱟᱨ ᱟᱢ ᱫᱚ ᱵᱟᱹᱲᱤᱡ ᱮᱢ ᱠᱟᱹᱢᱤᱭᱮᱫᱟ, ᱥᱮ ᱱᱚᱣᱟ ᱫᱚ ᱵᱮᱥ ᱫᱚ ᱵᱟᱢ ᱠᱟᱹᱢᱤᱭᱮᱫᱟ, ᱱᱚᱝᱠᱟ ᱢᱮᱱ ᱠᱟᱛᱮ ᱩᱱᱤ ᱯᱩᱨᱟᱹᱭ ᱴᱚᱨᱪᱟᱨ ᱫᱮᱭᱟᱭ, ᱥᱮ ᱯᱩᱨᱟᱹᱭ ᱵᱟᱹᱲᱤᱡ ᱮ ᱢᱮᱛᱟᱣᱟᱭ ᱠᱟᱱᱟ᱾ ᱟᱫᱚ ᱱᱚᱣᱟ ᱠᱚ ᱵᱷᱤᱰᱤᱭᱳ ᱨᱮ ᱵᱤᱥᱮᱥ ᱠᱟᱛᱮ ᱵᱚᱱ ᱧᱮᱞᱟ ᱫᱷᱚᱨᱚᱢ ᱯᱚᱨᱤᱵᱚᱨᱛᱚᱱ ᱵᱟᱠᱷᱨᱟ, ᱟᱨ ᱱᱩᱠᱤᱱ ᱛᱟᱞᱟᱨᱮ ᱪᱮᱫ ᱠᱚ ᱵᱟᱦᱟᱥᱵᱟᱡᱤ ᱦᱩᱭᱩᱜ ᱠᱟᱱᱟ, ᱚᱱᱟ ᱵᱷᱤᱰᱤᱭᱳ ᱠᱞᱤᱯ ᱦᱚᱸ ᱟᱵᱚ ᱵᱚᱱ ᱧᱮᱞᱟ᱾ ᱟᱫᱚ ᱫᱮᱞᱟ ᱵᱚᱱ ᱛᱚᱵᱮ ᱚᱱᱟ ᱵᱷᱤᱰᱤᱭᱳ ᱠᱞᱤᱯ ᱠᱟᱹᱴᱤᱡ ᱢᱟᱨᱟᱝ ᱵᱚᱱ ᱧᱮᱞ ᱞᱮᱜᱮ᱾ पास्टर हैं आप ना? हाँ, हाँ। आप पास्टर हैं और यहाँ पर जो है सभा होती है और धर्मांतरण जैसी जो भी बता रहे हैं लोग, ऐसा होता है? कितनी सच्चाई है? धर्मांतरण नहीं, नहीं, धर्मांतरण यहाँ नहीं होती है। अच्छा, क्या होता है मैं खुद धर्मांतरण नहीं किया हूँ। अगर धर्मांतरण होते तो मेरे में डॉक्यूमेंट होता धर्मांतरण का। आपने भी धर्म नहीं बदला? नहीं, नहीं, नहीं। तो अभी तो आपने कहा मैं हिंदू नहीं हूँ। नहीं, हिंदू नहीं हूँ, मैं आदिवासी में से हूँ। मैं परमेश्वर का आत्मा को मानता हूँ। हाँ। मैंने यीशु को मैंने जब जाना तो मैंने अपना जीवन प्रभु को दिया। ठीक है। और मैं ऐसी जगह से हूँ जहाँ की हम गुनाह करते थे, है ना, दारू पीना, ये सब करते थे। लेकिन प्रभु का जब वचन हमने सुना तो मेरे जीवन को बदल दिया। हिंदू धर्म को मान रहे हो, गलत कर रहे हैं? अरे नहीं, नहीं, नहीं। हाँ, तो गलत कौन है? हर व्यक्ति गलत नहीं है। मान लिया मैं शराबी। दारू शराब तो हर धर्म में पीते हैं। क्यों? मैं नहीं पी रहा हूँ सर। अच्छा, ईसाई लोग नहीं पीते? नहीं, मैं नहीं पी रहा हूँ। आप ईसाई को छोड़िए। अरे, मैं नहीं पी रहा हूँ। वेस्टर्न कंट्री में जाइए, वहाँ तो सब पीते हैं। छोड़िए। सारे ईसाई हैं, शराब। ᱛᱚᱵᱮ ᱜᱟᱛᱮ ᱠᱚ, ᱟᱵᱚ ᱵᱚᱱ ᱧᱮᱞᱮᱫ ᱠᱟᱱᱟ ᱱᱩᱠᱤᱱ ᱛᱟᱞᱟᱨᱮ ᱢᱤᱫᱴᱮᱱ ᱤᱥᱟᱹᱭ ᱯᱟᱥᱴᱟᱨ ᱠᱟᱱᱟᱭ ᱟᱨ ᱢᱤᱫᱴᱮᱱ ᱯᱟᱛᱨᱟᱠᱟᱨ᱾ ᱱᱩᱠᱤᱱ ᱛᱟᱞᱟᱨᱮ ᱱᱚᱣᱟ ᱵᱟᱦᱟᱥᱵᱟᱡᱤ ᱦᱩᱭᱩᱜ ᱠᱟᱱᱟ ᱡᱮ ᱩᱱᱤ ᱯᱟᱥᱴᱟᱨ ᱮ ᱢᱮᱱ ᱦᱚᱪᱚᱜ ᱠᱟᱱᱟ ᱡᱮ ᱟᱢ ᱫᱚᱢ ᱦᱤᱱᱫᱩ ᱠᱟᱱᱟᱢ ᱥᱮᱢ ᱪᱤᱞᱤ ᱠᱟᱱᱟᱢ᱾ ᱛᱚ ᱯᱟᱥᱴᱟᱨ ᱮ ᱢᱮᱱᱫᱟ, ᱤᱧ ᱫᱚ ᱟᱹᱫᱤᱵᱟᱹᱥᱤ ᱠᱟᱹᱱᱟᱹᱧ ᱟᱨ ᱤᱧ ᱫᱚ ᱦᱤᱱᱫᱩ ᱫᱷᱚᱨᱚᱢ ᱞᱮᱠᱟ ᱫᱚ ᱵᱟᱹᱧ ᱢᱟᱱᱟᱣ ᱵᱟᱛᱟᱣ ᱮᱫᱟ ᱟᱨ ᱤᱧ ᱫᱚ ᱫᱷᱚᱨᱚᱢ ᱫᱚ ᱵᱟᱹᱧ ᱵᱚᱫᱚᱞ ᱟᱠᱟᱫᱟ, ᱢᱚᱱᱤᱧ ᱵᱚᱫᱚᱞ ᱟᱠᱟᱫᱟ ᱥᱮ ᱤᱧ ᱫᱚ ᱢᱚᱱᱤᱧ ᱯᱚᱨᱤᱵᱚᱨᱛᱚᱱ ᱮᱫᱟ᱾ ᱛᱚ ᱱᱩᱠᱤᱱ ᱛᱟᱞᱟᱨᱮ ᱱᱚᱣᱟ ᱜᱮ ᱵᱟᱦᱟᱥᱵᱟᱡᱤ ᱦᱩᱭᱩᱜ ᱠᱟᱱᱟ᱾ ᱟᱵᱚ ᱵᱚᱱ ᱧᱮᱞ ᱠᱮᱫᱟ ᱟᱨ ᱵᱚᱱ ᱟᱸᱡᱚᱢ ᱠᱮᱫᱟ ᱱᱩᱠᱤᱱᱟᱜ ᱠᱟᱛᱷᱟ ᱠᱚ, ᱡᱮ ᱢᱮᱱᱛᱮ ᱩᱱᱤ ᱯᱟᱥᱴᱟᱨ ᱯᱩᱨᱟᱹ ᱫᱟᱵᱟᱣ ᱠᱮ ᱥᱟᱛᱷ ᱮ ᱢᱮᱛᱟᱭ ᱠᱟᱱᱟ ᱡᱮ ᱢᱮᱱᱛᱮ ᱟᱢ ᱫᱚ ᱱᱩᱠᱩ ᱦᱚᱲ, ᱦᱤᱱᱫᱩ ᱦᱚᱲ, ᱵᱷᱳᱞᱮ ᱵᱷᱟᱞᱮ ᱦᱤᱱᱫᱩ ᱦᱚᱲ ᱫᱷᱚᱨᱚᱢᱮᱢ ᱡᱳᱨ ᱡᱚᱵᱚᱨᱮᱢ ᱵᱚᱫᱚᱞ ᱦᱚᱪᱚᱭᱮᱫ ᱠᱚᱣᱟ ᱥᱮ ᱞᱳᱵᱷ ᱞᱟᱞᱚᱪ ᱮᱢ ᱠᱟᱛᱮᱢ ᱵᱚᱫᱚᱞ ᱦᱚᱪᱚᱭᱮᱫ ᱠᱚᱣᱟ, ᱟᱨ ᱱᱚᱣᱟ ᱫᱚ ᱟᱢ ᱫᱚ ᱵᱮᱥ ᱫᱚ ᱵᱟᱢ ᱠᱟᱹᱢᱤ ᱠᱟᱱᱟ᱾ ᱢᱮᱱᱠᱷᱟᱱ ᱩᱱᱤ ᱯᱟᱥᱴᱚᱨ ᱮᱢ ᱱᱚᱣᱟᱭ ᱢᱮᱱᱫᱟ ᱡᱮ ᱢᱮᱱᱛᱮ ᱤᱧ ᱫᱚ ᱫᱷᱚᱨᱚᱢ ᱫᱚ ᱵᱟᱹᱧ ᱵᱚᱫᱚᱞᱮᱫ ᱠᱚᱣᱟ, ᱛᱟᱠᱚᱣᱟᱜ ᱢᱚᱱᱤᱧ ᱵᱚᱫᱚᱞ ᱮᱫᱟ᱾ ᱛᱚ ᱩᱱᱤ ᱢᱚᱱ ᱟᱨ ᱫᱷᱚᱨᱚᱢ ᱱᱚᱣᱟ ᱛᱟᱞᱟᱨᱮ ᱪᱮᱫ ᱦᱩᱭ ᱫᱟᱲᱮᱭᱟᱜᱼᱟ ᱥᱮ ᱪᱮᱫ ᱠᱟᱛᱷᱟ ᱦᱩᱭᱩᱜ ᱠᱟᱱᱟ? ᱜᱟᱛᱮ ᱠᱚ, ᱟᱵᱚ ᱱᱚᱣᱟ ᱵᱷᱟᱨᱚᱛ ᱫᱤᱥᱚᱢ ᱨᱮ ᱟᱭᱢᱟ ᱞᱮᱠᱟᱱᱟᱜ ᱫᱷᱚᱨᱚᱢ ᱢᱮᱱᱟᱜᱼᱟ᱾ ᱟᱹᱰᱤ ᱞᱮᱠᱟᱱᱟᱜ ᱫᱷᱚᱨᱚᱢ ᱵᱚᱱ ᱯᱟᱸᱡᱟᱭᱮᱫᱟ, ᱢᱟᱱᱣᱟ ᱠᱚ ᱯᱟᱸᱡᱟᱭᱮᱫᱟ, ᱢᱟᱱᱣᱟ ᱠᱚ ᱢᱟᱱᱟᱣᱫᱟ᱾ ᱟᱨ ᱟᱵᱚ ᱟᱹᱫᱤᱵᱟᱹᱥᱤ ᱦᱚᱲ ᱦᱚᱯᱚᱱ ᱦᱚᱸ ᱱᱮᱛᱟᱨ ᱠᱟᱛᱮ ᱫᱚ ᱟᱹᱰᱤ ᱜᱟᱱ ᱫᱷᱚᱨᱚᱢ ᱠᱚ ᱢᱟᱱᱟᱣᱮᱫ ᱠᱟᱱᱟ᱾ ᱡᱟᱦᱟᱸᱭ ᱜᱮ ᱡᱟᱦᱟᱸᱴᱟᱜ ᱫᱷᱚᱨᱚᱢᱮ ᱠᱩᱥᱤᱭᱟᱜ ᱠᱟᱱ, ᱚᱱᱟ ᱜᱮᱠᱚ ᱢᱟᱱᱟᱣᱫᱟ, ᱚᱱᱟ ᱜᱮ ᱫᱷᱚᱨᱚᱢ ᱠᱚ ᱫᱷᱚᱨᱚᱢᱮᱫ ᱠᱟᱱᱟ᱾ ᱚᱱᱟ ᱞᱮᱠᱟᱜᱮ ᱱᱚᱰᱮ ᱱᱩᱭ ᱯᱟᱥᱴᱚᱨ ᱫᱚ ᱤᱥᱟᱹᱭ ᱫᱷᱚᱨᱚᱢᱮ ᱯᱟᱹᱛᱭᱟᱹᱣ ᱠᱟᱱᱟ, ᱤᱥᱟᱹᱭ ᱫᱷᱚᱨᱚᱢ ᱨᱮ ᱟᱯᱱᱟᱨ ᱠᱟᱫᱟ ᱟᱨ ᱤᱥᱟᱹᱭ ᱫᱷᱚᱨᱚᱢ ᱵᱟᱠᱷᱨᱟ ᱜᱮ ᱦᱚᱲ ᱠᱚᱭᱮ ᱞᱟᱹᱭ ᱟᱠᱚ ᱠᱟᱱᱟ᱾ ᱪᱮᱫᱟᱜ ᱥᱮ ᱤᱥᱟᱹᱭ ᱫᱷᱚᱨᱚᱢᱟᱜ ᱫᱷᱚᱨᱚᱢ ᱯᱩᱛᱷᱤ ᱨᱮ, ᱵᱟᱭᱵᱮᱞ ᱨᱮ ᱚᱞ ᱢᱮᱱᱟᱜᱼᱟ ᱡᱮ ᱟᱢ ᱫᱚ ᱟᱢ ᱟᱰᱮᱯᱟᱥᱮ ᱨᱮᱱ ᱟᱯᱱᱟᱨ ᱞᱮᱠᱟ ᱫᱩᱞᱟᱹᱲ ᱠᱚᱢ ᱟᱨ ᱡᱤᱥᱩ ᱢᱟᱹᱥᱤᱭᱟᱜ ᱡᱟᱦᱟᱸ ᱵᱷᱟᱹᱜᱤ ᱥᱚᱢᱵᱟᱫ ᱠᱟᱱᱟ, ᱚᱱᱟ ᱠᱟᱛᱷᱟ ᱞᱟᱹᱭ ᱯᱟᱥᱱᱟᱣ ᱟᱠᱚ ᱢᱮ, ᱡᱮᱢᱚᱱ ᱩᱱᱠᱩ ᱚᱱᱟ ᱠᱚ ᱵᱩᱡᱷᱟᱹᱣ ᱟᱨ ᱩᱱᱠᱩ ᱵᱷᱟᱹᱜᱤ ᱰᱟᱦᱟᱨ ᱛᱮᱠᱚ ᱪᱟᱞᱟᱜ᱾ ᱵᱷᱟᱹᱜᱤ ᱰᱟᱦᱟᱨ ᱥᱮ ᱢᱟᱨᱥᱟᱞ ᱰᱟᱦᱟᱨ ᱫᱚ ᱱᱚᱣᱟ ᱜᱮᱠᱚ ᱢᱮᱛᱟᱜᱼᱟ ᱡᱮ ᱟᱢ ᱵᱟᱹᱲᱤᱡ ᱰᱟᱦᱟᱨ ᱨᱮ ᱢᱮᱱᱟᱢ ᱠᱷᱟᱱ, ᱵᱟᱹᱲᱤᱡ ᱰᱟᱦᱟᱨ ᱫᱚ ᱚᱱᱟ ᱠᱟᱱᱟ ᱡᱟᱦᱟᱸ ᱫᱚ ᱛᱟᱯᱟᱢ ᱡᱷᱟᱜᱽᱲᱟ, ᱦᱟᱺᱰᱤ ᱧᱩ, ᱯᱟᱹᱨᱣᱟᱹ ᱧᱩ ᱠᱟᱛᱮ ᱟᱰᱮᱯᱟᱥᱮ ᱨᱮᱱ ᱥᱮ ᱟᱯᱱᱟᱨ ᱟᱥ ᱯᱟᱲᱳᱥ ᱨᱮᱱ ᱥᱮ ᱜᱷᱟᱨᱚᱸᱡᱽ ᱨᱮᱱ ᱦᱚᱲ ᱠᱚ ᱥᱟᱞᱟᱜ ᱛᱟᱯᱟᱢ ᱡᱷᱚᱜᱽᱲᱟ, ᱱᱚᱣᱟ ᱠᱚᱫᱚ ᱵᱟᱹᱲᱤᱡᱟᱜ ᱠᱟᱱᱟ, ᱥᱮ ᱟᱵᱚ ᱵᱚᱱ ᱢᱮᱱ ᱠᱮᱭᱟ ᱠᱷᱟᱹᱴᱤ ᱜᱮ ᱱᱚᱣᱟ ᱫᱚ ᱵᱟᱹᱲᱤᱡ ᱜᱮᱭᱟ᱾ ᱛᱟᱯᱟᱢ ᱡᱷᱟᱜᱽᱲᱟ ᱠᱟᱛᱮ ᱠᱳᱱᱳ ᱞᱟᱵᱷ ᱫᱚ ᱵᱟᱹᱱᱩᱜ ᱟᱱᱟ᱾ ᱟᱫᱚ ᱚᱱᱟ ᱠᱚ ᱠᱷᱚᱱ ᱦᱟᱴ ᱠᱟᱛᱮ ᱥᱮ ᱚᱱᱟ ᱠᱚ ᱠᱷᱚᱱ ᱤᱠᱟᱹ ᱠᱟᱛᱮ ᱟᱢ ᱫᱚ ᱢᱚᱡᱽ ᱰᱟᱦᱟᱨ ᱛᱮ ᱪᱟᱞᱟᱜ ᱢᱮ᱾ ᱟᱢᱨᱮᱱ ᱵᱚᱭᱦᱟ ᱥᱮ ᱟᱢᱨᱮᱱ ᱜᱤᱫᱟᱹᱨ ᱯᱤᱫᱟᱹᱨ ᱢᱚᱡᱽ ᱛᱮ ᱫᱩᱞᱟᱹᱲ ᱫᱩᱯᱞᱟᱹᱲ ᱛᱮ ᱫᱚᱦᱚ ᱠᱚᱢ ᱟᱨ ᱯᱨᱚᱵᱷᱩ ᱭᱮᱥᱩ ᱢᱟᱹᱥᱤ ᱥᱮ ᱤᱥᱚᱨ ᱵᱟᱵᱟ ᱢᱟᱱᱟᱣᱮᱢ᱾ ᱩᱱᱤ ᱫᱚ ᱟᱢ ᱪᱮᱫ ᱦᱚᱸ ᱵᱟᱭ ᱠᱚᱭᱮᱫ ᱢᱮᱭᱟ, ᱵᱟᱝ ᱫᱚ ᱥᱤᱢ, ᱢᱮᱨᱚᱢ, ᱥᱩᱠᱨᱤ, ᱪᱮᱫ ᱦᱚᱸ ᱵᱟᱭ ᱠᱚᱭᱮᱫ ᱢᱮᱭᱟ᱾ ᱮᱠᱮᱱ ᱩᱱᱤ ᱫᱚ ᱥᱟᱨᱦᱟᱣᱮᱢ᱾ ᱫᱤᱱ ᱨᱮ ᱢᱤᱫ ᱫᱚᱢ, ᱵᱟᱨ ᱫᱚᱢ, ᱡᱟᱦᱟᱸ ᱛᱤᱱᱟᱹᱜ ᱮᱢ ᱫᱟᱲᱮᱭᱟᱜᱼᱟ, ᱩᱱᱟᱹᱜ ᱫᱚᱢ ᱩᱱᱤ ᱫᱚ ᱥᱟᱨᱦᱟᱣᱮᱢ᱾ ᱪᱮᱫᱟᱜ ᱥᱮ ᱩᱱᱤ ᱫᱚ ᱟᱢᱮ ᱥᱤᱨᱡᱟᱹᱣ ᱟᱠᱟᱫ ᱢᱮᱭᱟ ᱥᱮ ᱟᱢᱮ ᱵᱮᱱᱟᱣ ᱟᱠᱟᱫ ᱢᱮᱭᱟ᱾ ᱟᱨ ᱤᱥᱚᱨ ᱵᱟᱵᱟ ᱫᱚ ᱟᱡᱨᱮᱱ ᱦᱚᱯᱚᱱ ᱯᱨᱚᱵᱷᱩ ᱭᱤᱥᱩ ᱠᱷᱨᱤᱥᱴ ᱟᱢᱟᱜ ᱟᱛᱢᱟ ᱵᱟᱧᱪᱟᱣ ᱞᱟᱹᱜᱤᱫ ᱛᱮ ᱠᱨᱩᱥ ᱠᱷᱩᱱᱴᱤ ᱨᱮᱭ ᱜᱚᱡ ᱦᱚᱪᱚ ᱟᱠᱟᱫᱮᱭᱟ ᱟᱨ ᱯᱮ ᱫᱤᱱ ᱦᱤᱞᱳᱜ ᱮ ᱵᱮᱨᱮᱫ ᱨᱩᱣᱟᱹᱲ ᱠᱟᱱᱟ᱾ ᱱᱚᱜᱼᱚᱭ ᱱᱚᱣᱟ ᱠᱟᱛᱷᱟ ᱨᱮᱜᱮ ᱯᱟᱹᱛᱭᱟᱹᱣᱚᱜ ᱢᱮ᱾ ᱟᱨ ᱱᱚᱝᱠᱟ ᱞᱮᱠᱟ ᱛᱮᱠᱚ ᱞᱟᱹᱭ ᱟᱠᱚ ᱠᱟᱱᱟ ᱦᱚᱲ ᱠᱚ, ᱯᱟᱥᱴᱚᱨ ᱫᱚ ᱱᱚᱜᱼᱚᱭ ᱱᱚᱣᱟ ᱠᱚ ᱠᱟᱛᱷᱟ ᱜᱮ ᱟᱢᱮᱢ ᱯᱟᱹᱛᱭᱟᱹᱣ ᱞᱮᱱᱠᱷᱟᱡ ᱥᱟᱱᱟᱢᱟᱜ ᱟᱢᱟᱜ ᱛᱤᱱᱟᱹᱜ ᱫᱩᱠ ᱛᱟᱠᱞᱤᱯ ᱥᱮ ᱢᱚᱱᱮ ᱨᱮ, ᱚᱱᱛᱚᱨ ᱨᱮ ᱟᱥᱟᱱᱛᱤ ᱢᱮᱱᱟᱜ, ᱥᱟᱱᱟᱢ ᱵᱚᱫᱚᱞᱚᱜᱼᱟ ᱟᱨ ᱟᱢ ᱫᱚ ᱥᱟᱱᱛᱤ ᱛᱮᱢ ᱡᱤᱭᱚᱱᱮᱢ ᱠᱷᱟᱸᱰᱟᱣᱟ᱾ ᱟᱵᱚ ᱵᱚᱱ ᱵᱟᱲᱟᱭ ᱜᱮᱭᱟ, ᱱᱚᱣᱟ ᱦᱚᱲᱢᱚ ᱨᱮ ᱟᱭᱢᱟ ᱞᱮᱠᱟᱱᱟᱜ ᱡᱚᱢᱟᱜ ᱧᱩᱣᱟᱜ ᱡᱟᱹᱨᱩᱲᱚᱜᱼᱟ, ᱛᱚᱵᱮ ᱜᱮ ᱱᱚᱣᱟ ᱦᱚᱲᱢᱚ ᱫᱚ ᱠᱤᱪᱷᱩ ᱫᱤᱱ ᱞᱟᱹᱜᱤᱫ ᱡᱤᱣᱮᱫ ᱛᱟᱦᱮᱱᱟ᱾ ᱟᱨ ᱡᱟᱦᱟᱸ ᱱᱤᱛᱚᱜ ᱟᱲᱟᱝ ᱥᱮ ᱟᱛᱢᱟ ᱢᱮᱱᱟᱜ, ᱚᱱᱟ ᱫᱚ ᱠᱤᱪᱷᱩ ᱫᱤᱱ ᱵᱟᱫ ᱥᱮ ᱠᱤᱪᱷᱩ ᱵᱚᱪᱷᱚᱨ ᱵᱟᱫ ᱚᱱᱟ ᱫᱚ ᱱᱚᱣᱟ ᱦᱚᱲᱢᱚ ᱠᱷᱚᱱ ᱩᱰᱩᱠ ᱪᱟᱞᱟᱜᱼᱟ᱾ ᱟᱫᱚ ᱚᱱᱟ ᱟᱛᱢᱟ ᱜᱮ ᱠᱩᱪ ᱫᱤᱱ ᱱᱚᱣᱟ ᱦᱚᱲᱢᱚ ᱨᱮ ᱢᱮᱱᱟᱜ ᱠᱷᱟᱡ, ᱱᱚᱰᱮ ᱫᱚ ᱢᱚᱡᱽ ᱛᱮ ᱫᱚᱦᱚᱭ ᱢᱮ᱾ ᱡᱮᱢᱚᱱ ᱦᱟᱺᱰᱤ ᱯᱟᱹᱨᱣᱟᱹ ᱧᱩ ᱠᱟᱛᱮ ᱱᱚᱣᱟ ᱦᱚᱲᱢᱚ ᱚᱠᱟ ᱥᱮᱫ ᱪᱚ ᱦᱟᱱᱛᱮ ᱱᱟᱛᱮᱢ ᱜᱷᱚᱞᱴᱟᱣ ᱵᱟᱲᱟᱭᱟ, ᱱᱚᱣᱟ ᱫᱚ ᱢᱚᱡᱽ ᱵᱟᱝ ᱦᱩᱭᱩᱜ ᱠᱟᱱᱟ᱾ ᱚᱱᱟ ᱤᱭᱟᱹᱛᱮ ᱟᱢ ᱦᱟᱺᱰᱤ ᱯᱟᱹᱨᱣᱟᱹ ᱠᱷᱚᱱ ᱥᱟᱺᱜᱤᱧ ᱨᱮ ᱛᱟᱦᱮᱱ ᱢᱮ ᱟᱨ ᱢᱚᱡᱽ ᱛᱮ ᱡᱤᱭᱚᱱ ᱠᱷᱟᱸᱰᱟᱣ ᱛᱟᱢ᱾ ᱟᱢᱟᱜ ᱜᱷᱟᱨᱚᱸᱡᱽ ᱨᱮ ᱛᱟᱯᱟᱢ ᱡᱷᱟᱜᱽᱲᱟ ᱟᱞᱚᱢ ᱦᱩᱭ ᱦᱚᱪᱚᱭᱟ, ᱥᱮ ᱟᱢᱨᱮᱱ ᱜᱤᱫᱟᱹᱨ ᱯᱤᱫᱟᱹᱨ, ᱡᱩᱨᱤ ᱜᱚᱜᱚ, ᱱᱩᱠᱩ ᱠᱚ ᱥᱟᱞᱟᱜ ᱟᱞᱚᱢ ᱛᱟᱯᱟᱢ ᱡᱷᱟᱜᱽᱲᱟᱜᱼᱟ᱾ ᱱᱚᱜᱼᱚᱭ ᱱᱚᱣᱟ ᱜᱮ ᱵᱷᱟᱹᱜᱤᱭᱟᱜ ᱠᱟᱱᱟ᱾ ᱢᱮᱱᱠᱷᱟᱱ ᱱᱚᱣᱟ ᱠᱚᱜᱮ ᱠᱚ ᱞᱟᱹᱭ ᱵᱟᱲᱟᱭᱮᱫᱟ ᱩᱱᱠᱩ ᱯᱟᱥᱴᱟᱨ, ᱥᱮ ᱡᱤᱥᱩ ᱢᱟᱹᱥᱤ ᱵᱟᱠᱷᱨᱟ ᱛᱮᱠᱚ ᱞᱟᱹᱭ ᱵᱟᱲᱟᱭᱮᱫᱟ᱾ ᱪᱮᱫᱟᱜ ᱥᱮ ᱡᱤᱥᱩ ᱢᱟᱹᱥᱤ ᱦᱚᱸ, ᱩᱱᱤ ᱦᱚᱸ ᱵᱷᱟᱹᱜᱤᱭᱟᱜ ᱜᱮ ᱯᱨᱚᱪᱟᱨ ᱯᱨᱚᱥᱟᱨᱮᱫ ᱠᱟᱱ ᱛᱟᱦᱮᱱᱟ᱾ ᱡᱟᱦᱟᱸᱭ ᱦᱚᱲ ᱫᱷᱚᱨᱚᱢ ᱵᱚᱫᱚᱞ ᱫᱚ ᱵᱟᱭ ᱢᱮᱛᱟᱣ ᱠᱚ ᱠᱟᱱ ᱛᱟᱦᱮᱱᱟ, ᱥᱮ ᱡᱟᱦᱟᱸᱭ ᱮᱴᱟᱜᱟᱜ ᱫᱷᱚᱨᱚᱢ ᱫᱚ ᱩᱱᱤ ᱵᱟᱭ ᱦᱤᱨᱠᱷᱟᱹᱣᱟᱜ ᱠᱟᱱ ᱛᱟᱦᱮᱱᱟ, ᱥᱮ ᱵᱟᱭ ᱢᱮᱛᱟ ᱠᱚ ᱠᱟᱱ ᱛᱟᱦᱮᱱᱟ ᱚᱱᱟᱴᱟᱜ ᱫᱷᱚᱨᱚᱢ ᱫᱚ ᱟᱞᱚᱯᱮ ᱢᱟᱱᱟᱣᱟ᱾ ᱢᱮᱱᱠᱷᱟᱱ ᱛᱮᱦᱮᱧ ᱱᱩᱠᱩ ᱯᱟᱛᱨᱟᱠᱟᱨ ᱟᱵᱚ ᱱᱚᱰᱮ ᱵᱚᱱ ᱧᱮᱞᱮ ᱠᱟᱱᱟ, ᱱᱩᱭ ᱠᱚ ᱯᱟᱨᱮᱥᱟᱱ ᱠᱟᱫᱮᱭᱟᱭ, ᱥᱟᱣᱟᱞ ᱯᱟᱨ ᱥᱟᱣᱟᱞᱮ ᱠᱩᱞᱤᱭᱮᱫᱮ ᱠᱟᱱᱟ᱾ ᱟᱨ ᱱᱚᱝᱠᱟ ᱞᱮᱠᱟᱛᱮ ᱱᱩᱭ ᱯᱟᱛᱨᱟᱠᱟᱨ ᱟᱨ ᱱᱩᱭ ᱯᱟᱥᱴᱟᱨ ᱛᱟᱞᱟᱨᱮ, ᱤᱥᱟᱹᱭ ᱯᱟᱥᱴᱟᱨ ᱛᱟᱞᱟᱨᱮ ᱟᱹᱰᱤᱜᱟᱱ ᱵᱟᱦᱥ ᱵᱟᱡᱤ ᱦᱩᱭᱩᱜ ᱠᱟᱱᱟ᱾ ᱟᱨ ᱵᱟᱦᱥ ᱵᱟᱡᱤ ᱦᱩᱭᱮᱱ ᱠᱷᱟᱡ ᱟᱵᱚ ᱵᱚᱱ ᱟᱸᱡᱚᱢ ᱠᱮᱫᱮᱭᱟ, ᱢᱩᱪᱟᱹᱫ ᱨᱮ ᱪᱮᱫ ᱦᱚᱸ ᱵᱟᱝ ᱦᱩᱭ ᱞᱮᱱᱟ, ᱠᱷᱟᱹᱞᱤ ᱟᱹᱣᱲᱤᱭᱟᱜ ᱵᱟᱦᱥ ᱵᱟᱡᱤ ᱦᱩᱭᱱᱟ᱾ ᱟᱨ ᱱᱩᱭ ᱡᱟᱦᱟᱸᱭ ᱯᱟᱥᱴᱟᱨ ᱠᱟᱱᱟᱭ, ᱱᱩᱭ ᱫᱚᱠᱚ ᱯᱩᱨᱟᱹᱯᱩᱨᱤ ᱵᱟᱹᱲᱤᱡ ᱦᱚᱲ ᱠᱚ ᱢᱮᱛᱟᱣ ᱟᱫᱮᱭᱟ᱾ ᱟᱫᱚ ᱱᱚᱣᱟ ᱵᱷᱤᱰᱤᱭᱳ ᱠᱞᱤᱯ ᱟᱵᱚ ᱧᱮᱞ ᱠᱮᱫᱟ ᱵᱚᱱ, ᱟᱨ ᱱᱚᱣᱟ ᱫᱚ ᱟᱵᱚ ᱵᱚᱱ ᱵᱟᱲᱟᱭ ᱫᱟᱲᱮᱭᱟᱜ ᱠᱟᱱᱟ, ᱱᱩᱠᱩ ᱡᱟᱦᱟᱸᱭ ᱯᱟᱛᱨᱟᱠᱟᱨ ᱠᱟᱱ ᱠᱚ, ᱱᱩᱠᱩ ᱫᱚ ᱵᱟᱡᱽᱨᱟᱝ ᱫᱚᱞ ᱨᱮᱱ ᱠᱟᱱ ᱜᱮᱭᱟ ᱠᱚ᱾ ᱟᱨ ᱵᱟᱡᱽᱨᱟᱝ ᱫᱚᱞ ᱫᱚ ᱢᱤᱫᱴᱮᱱ ᱥᱟᱭᱛᱟᱱᱟᱜ ᱫᱚᱞ ᱠᱟᱱᱟ᱾ ᱵᱮᱥ ᱦᱚᱲᱟᱜ ᱥᱮ ᱵᱮᱥ ᱫᱷᱚᱨᱚᱢ ᱫᱚᱞ ᱫᱚ ᱵᱟᱝ ᱠᱟᱱᱟ, ᱚᱱᱟ ᱫᱚ ᱥᱟᱭᱛᱟᱱ ᱠᱚᱣᱟᱜ ᱫᱚᱞ ᱠᱟᱱᱟ᱾ ᱚᱱᱟ ᱛᱮᱜᱮ ᱦᱚᱲ ᱠᱚ ᱯᱟᱨᱮᱥᱟᱱ ᱠᱚᱣᱟ, ᱟᱹᱣᱲᱤᱭᱟᱜ ᱛᱮ ᱦᱟᱱᱟ ᱱᱟᱣᱟ ᱢᱮᱱ ᱠᱟᱛᱮ ᱩᱱᱠᱩ ᱠᱚ ᱴᱚᱨᱪᱟᱨ ᱠᱚᱣᱟ, ᱫᱟᱞ ᱠᱚᱣᱟ, ᱛᱚᱞ ᱠᱚᱣᱟ ᱟᱨ ᱠᱚ ᱡᱮᱦᱮᱞ ᱠᱚᱣᱟ᱾ ᱱᱚᱝᱠᱟ ᱜᱮᱵᱚᱱ ᱧᱮᱞᱮᱫ ᱠᱚᱣᱟ ᱱᱩᱠᱩ ᱵᱟᱡᱽᱨᱟᱝ ᱫᱚᱞ ᱨᱮᱱ ᱦᱚᱲ ᱫᱚ᱾ ᱟᱨ ᱵᱟᱝᱠᱷᱟᱱ ᱡᱟᱦᱟᱸᱴᱟᱜ ᱫᱷᱚᱨᱚᱢ ᱜᱮ ᱢᱮᱱᱟᱜ, ᱦᱤᱱᱫᱩ ᱦᱳ, ᱤᱥᱟᱭ ᱦᱳ, ᱥᱤᱠᱷ ᱦᱳ, ᱢᱩᱥᱞᱤᱢ ᱦᱳ, ᱚᱠᱟᱴᱟᱜ ᱫᱷᱚᱨᱚᱢ ᱥᱟᱥᱛᱨᱚ ᱨᱮᱦᱚᱸ ᱱᱚᱣᱟ ᱫᱚ ᱵᱟᱝ ᱚᱞ ᱟᱠᱟᱱᱟ ᱡᱮ ᱢᱮᱱᱛᱮ ᱟᱢ ᱢᱤᱫ ᱮᱴᱟᱜ ᱦᱚᱲᱟᱜ ᱫᱷᱚᱨᱚᱢ ᱵᱮᱢᱟᱱᱚᱛ ᱢᱮ ᱥᱮ ᱦᱤᱨᱠᱷᱟᱹᱣᱟᱜ ᱢᱮ, ᱥᱮ ᱚᱱᱟ ᱫᱷᱚᱨᱚᱢ ᱨᱮᱱ ᱦᱚᱲ ᱠᱚ ᱦᱤᱨᱠᱷᱟᱹᱣ ᱠᱚ ᱢᱮ, ᱩᱱᱠᱩ ᱵᱮᱥᱛᱮ ᱟᱞᱚᱢ ᱨᱚᱲ ᱠᱚᱣᱟ, ᱛᱚᱞ ᱠᱚᱢ, ᱫᱟᱞ ᱠᱚᱢ, ᱮᱢᱟᱱ ᱛᱮᱭᱟᱜ ᱟᱭᱢᱟ ᱞᱮᱠᱟᱱᱟᱜ ᱠᱚ ᱞᱟᱹᱭᱮᱫ ᱠᱟᱱᱟ, ᱥᱮ ᱚᱱᱠᱟ ᱫᱚ ᱵᱟᱝ ᱚᱞ ᱟᱠᱟᱱᱟ᱾ ᱛᱚᱵᱮ ᱜᱟᱛᱮ ᱠᱚ, ᱛᱮᱦᱮᱧ ᱟᱵᱚ ᱱᱚᱣᱟ ᱵᱷᱤᱰᱤᱭᱳ ᱨᱮ ᱫᱷᱚᱨᱚᱢ ᱵᱟᱠᱷᱨᱟ ᱵᱚᱱ ᱧᱮᱞ ᱠᱮᱫᱟ, ᱥᱮ ᱱᱩᱠᱤᱱ ᱯᱟᱥᱴᱟᱨ ᱛᱟᱞᱟᱨᱮ ᱪᱮᱫ ᱠᱚ ᱵᱟᱦᱟᱥ ᱵᱟᱡᱤ ᱦᱩᱭᱱᱟ, ᱚᱱᱟ ᱠᱚ ᱵᱟᱠᱷᱨᱟ ᱵᱚᱱ ᱟᱸᱡᱚᱢ ᱠᱮᱫᱟ ᱟᱨ ᱵᱚᱱ ᱧᱮᱞ ᱠᱮᱫᱟ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮ, ᱟᱨᱦᱚᱸ ᱵᱚᱱ ᱧᱟᱯᱟᱢ ᱠᱟᱱᱟ ᱱᱮᱠᱥᱴ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾